ᱯᱮ, ᱤᱧ ᱮᱠᱞᱟ ᱞᱮ, ᱪᱮᱫᱟᱜ ᱞᱟᱹᱰᱩ ᱯᱮ ᱡᱚᱢᱟ ᱢᱮᱛᱟᱹᱧᱟ ᱟᱯᱮ? ᱤᱧ ᱢᱟᱲᱟᱝ ᱤᱧ ᱧᱟᱢ ᱠᱮᱫ, ᱟᱢ ᱥᱮᱬᱟ ᱠᱟᱱᱟᱢ, ᱥᱮᱬᱟᱭᱮᱱᱟ ᱢᱮᱛᱟᱹᱧ, ᱤᱧ ᱫᱚ ᱞᱟᱹᱰᱩ ᱫᱚ ᱵᱟᱹᱧ ᱡᱚᱢᱟ᱾ ᱟᱢ ᱫᱚ ᱵᱟᱝᱟ, ᱟᱢ ᱫᱚ ᱠᱚᱢᱟ ᱫᱚ, ᱪᱮᱫᱟᱜ ᱱᱟ? ᱤᱧ ᱫᱚ ᱞᱟᱹᱰᱩ ᱵᱟᱹᱧ ᱡᱚᱢᱟ, ᱤᱧ ᱵᱟᱹᱧ ᱮᱢᱚᱜᱼᱟ, ᱵᱟᱹᱧ ᱮᱢᱚᱜᱼᱟ, ᱵᱟᱹᱧ ᱮᱢᱚᱜᱼᱟ, ᱵᱟᱹᱧ ᱮᱢᱚᱜᱼᱟ, ᱵᱟᱹᱧ ᱮᱢᱚᱜᱼᱟ᱾ ᱟᱢ ᱫᱚ ᱵᱟᱞᱮ ᱜᱟᱛᱮ ᱢᱮᱭᱟ᱾ ᱦᱮᱸ? ᱵᱟᱯᱮ ᱜᱟᱛᱮᱧᱟ? ᱵᱟᱝᱟ᱾ ᱚᱱᱠᱟ ᱜᱟᱛᱮ ᱜᱟᱛᱮ ᱵᱟᱝᱟ, ᱜᱟᱛᱮ ᱜᱟᱛᱮ ᱫᱚ ᱵᱟᱝᱟ, ᱦᱳᱭ᱾ ᱜᱟᱛᱮ ᱜᱮ ᱯᱩᱭᱥᱟᱹ ᱮᱢᱟ ᱯᱮᱭᱟᱹᱧ ᱡᱮ, ᱰᱟᱭᱨᱮᱠᱴ ᱫᱚ ᱵᱟᱹᱧ ᱮᱢᱟ ᱯᱮᱭᱟ᱾ ᱪᱮᱫ ᱟᱫᱚ? ᱟᱨ ᱢᱤᱫᱴᱤᱡ ᱠᱚᱱᱰᱤᱥᱚᱱ᱾ ᱪᱮᱫ ᱠᱚᱱᱰᱤᱥᱚᱱ? ᱟᱵᱚ ᱦᱚᱞᱟ, ᱱᱚᱣᱟ ᱯᱩᱭᱥᱟᱹ ᱠᱷᱟᱹᱛᱤᱨ ᱠᱷᱮᱲᱚ ᱦᱩᱭ ᱟᱵᱚᱱᱟ᱾ ᱪᱮᱫ ᱠᱷᱮᱲᱚ? ᱪᱮᱫ ᱠᱷᱮᱲᱚᱣᱟ? ᱦᱤᱡᱩᱜ ᱯᱮᱧ ᱞᱟᱹᱭ ᱟᱯᱮ ᱠᱟᱱᱟ ᱚᱱᱛᱮ᱾ ᱱᱚᱣᱟ ᱯᱩᱭᱥᱟᱹ ᱧᱮᱞ ᱯᱮ, ᱦᱮᱸ? ᱟᱵᱚ ᱡᱚᱛᱚ ᱦᱚᱲ ᱢᱮᱫ ᱡᱟᱹᱯᱤᱫ ᱠᱟᱛᱮ ᱱᱚᱣᱟ ᱯᱩᱭᱥᱟᱹ ᱚᱠᱚᱭ ᱦᱟᱛᱣᱟ ᱧᱟᱢᱟ, ᱩᱱᱤᱭᱟᱜ ᱜᱮ ᱦᱩᱭᱩᱜ ᱛᱟᱭᱟ᱾ ᱴᱷᱤᱠ ᱜᱮᱭᱟ ᱛᱚ? ᱟᱫᱚ ᱴᱷᱤᱠ ᱜᱮᱭᱟ, ᱡᱚᱛᱚ ᱢᱮᱫ ᱡᱟᱹᱯᱤᱫ ᱯᱮ᱾ ᱡᱟᱹᱯᱤᱫ ᱠᱟᱜ ᱯᱮ᱾ ᱱᱤᱛᱚᱜ ᱤᱠᱲᱩᱢᱚᱜ ᱯᱮ᱾ ᱱᱤᱛᱚᱜ ᱯᱩᱭᱥᱟᱹ ᱯᱟᱸᱡᱟᱭ ᱯᱮ᱾ No, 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 no. ᱮ ᱢᱟᱢᱟᱞᱤ, ᱯᱩᱭᱥᱟᱹᱢ ᱧᱟᱢ ᱠᱮᱜᱼᱟ ᱵᱟᱝᱟ? ᱵᱟᱝᱟ ᱱᱟ, ᱤᱧ ᱫᱚ ᱵᱟᱹᱧ ᱧᱟᱢ ᱟᱠᱟᱫᱼᱟ᱾ ᱮ ᱯᱟᱪᱮ ᱫᱤᱫᱤ, ᱫᱤᱫᱤ᱾ ᱮ ᱫᱤ, ᱯᱩᱭᱥᱟᱹᱢ ᱧᱟᱢ ᱠᱮᱜᱼᱟ, ᱦᱮᱸ? ᱫᱤ ᱵᱟᱹᱭ᱾ ᱫᱤ, ᱯᱩᱭᱥᱟᱹᱢ ᱧᱟᱢ ᱠᱮᱜᱼᱟ? ᱦᱟᱯᱮ ᱱᱟ ᱵᱚᱱ ᱠᱚᱭᱚᱜ ᱞᱮᱜᱮ᱾ ᱚᱠᱚᱭ ᱫᱚ ᱯᱩᱭᱥᱟᱹ? ᱯᱩᱭᱥᱟᱹ ᱦᱚᱸ ᱵᱟᱹᱪᱩᱜᱼᱟ᱾ ᱯᱩᱭᱥᱟᱹ ᱦᱚᱸ ᱵᱟᱹᱪᱩᱜᱼᱟ, ᱫᱤᱫᱤ ᱦᱚᱸ ᱵᱟᱹᱪᱩᱜ ᱟᱠᱟᱫᱮᱭᱟ᱾ ᱟᱢ ᱚᱠᱟ ᱥᱮᱫ ᱮ ᱪᱟᱞᱟᱣᱮᱱᱟ? ᱮ, ᱦᱟᱹᱱᱤ ᱫᱤᱫᱤ ᱢᱟ ᱯᱩᱭᱥᱟᱹ ᱤᱫᱤ ᱠᱟᱛᱮ ᱪᱟᱞᱟᱣ ᱟᱠᱟᱱ᱾ ᱪᱚ ᱵᱚᱱ ᱠᱷᱩᱫᱟᱹᱭ ᱞᱮᱜᱮ᱾ Oh no! ᱭᱟ, ᱱᱩᱠᱩ ᱠᱩᱲᱤ ᱫᱚ ᱪᱤᱞᱤ ᱠᱚ ᱢᱚᱱᱮ ᱠᱟᱹᱫᱤᱧᱟ? ᱤᱧ ᱫᱚ ᱱᱚᱰᱮ ᱠᱚ ᱞᱮᱵᱮᱫ ᱞᱚᱴᱚᱢ ᱦᱟᱴᱚ ᱠᱟᱹᱫᱤᱧ ᱛᱮ ᱡᱷᱚᱛᱚ ᱠᱚ ᱫᱟᱹᱲ ᱠᱮᱜᱼᱟ᱾ ᱤᱥ, ᱱᱩᱠᱩ ᱫᱚ ᱵᱟᱹᱧ ᱟᱲᱟᱜ ᱠᱚᱣᱟ᱾ ᱚᱠᱟᱜ ᱠᱟᱱᱟ ᱠᱚ? ᱮ, ᱮ ᱠᱩᱲᱤ, ᱮ ᱠᱩᱲᱤ, ᱚᱠᱟ ᱛᱮᱯᱮ ᱫᱟᱹᱲ ᱠᱟᱜᱼᱟ? ᱦᱟᱯᱮ ᱛᱤᱸᱜᱩᱱ ᱯᱮ, ᱦᱟᱯᱮ ᱛᱤᱸᱜᱩᱱ ᱯᱮ᱾ ᱳ ᱵᱟᱯ ᱨᱮ, ᱭᱟ, ᱱᱩᱠᱩ ᱫᱚ ᱯᱩᱨᱟᱹ ᱠᱚ ᱡᱚᱠᱷᱚᱢ ᱩᱛᱟᱹᱨ ᱠᱤᱫᱤᱧᱟ ᱥᱮ ᱪᱮᱫ? ᱦᱟᱯᱮ, ᱱᱩᱠᱩ ᱫᱚ ᱡᱩᱨᱤᱢᱟᱱᱟ ᱱᱤᱦᱟᱹᱛᱤᱧ ᱵᱟᱜᱟᱣ ᱠᱚ ᱜᱮᱭᱟ᱾ ᱮ ᱵᱟᱯ ᱨᱮ, ᱟᱹᱰᱤ ᱪᱚᱨᱚᱠ ᱠᱩᱲᱤ ᱫᱚ, ᱦᱤᱨᱳᱭᱤᱱ ᱞᱮᱠᱟᱭ ᱧᱮᱞᱚᱜ ᱠᱟᱱᱟ᱾ ᱱᱩᱭ ᱠᱩᱲᱤ ᱫᱚ ᱡᱟᱦᱟᱸ ᱞᱮᱠᱟ ᱨᱮᱜᱮ ᱡᱩᱨᱤᱢᱟᱱᱟᱧ ᱵᱟᱜᱟᱣᱮᱭᱟ᱾ ᱡᱩᱫᱤ ᱡᱩᱨᱤᱢᱟᱱᱟ ᱵᱟᱭ ᱮᱢᱚᱜᱼᱟ, ᱛᱚᱵᱮ ᱫᱩᱧ ᱯᱚᱴᱟᱣᱮᱭᱟ᱾ ᱥᱟᱵ ᱠᱤᱧᱟ ᱯᱮ᱾ ᱦᱟᱯᱮ, ᱦᱟᱯᱮ, ᱟᱲᱟᱜ ᱤᱧ ᱯᱮ, ᱟᱲᱟᱜ ᱤᱧ ᱯᱮ᱾ ᱠᱚᱭᱚᱜ ᱯᱮ ᱥᱮ, ᱩᱱᱤ ᱠᱚᱲᱟᱣᱟᱜ ᱵᱮᱜᱽ ᱢᱟ ᱪᱷᱟᱢ ᱪᱷᱟᱹᱛᱩᱨ ᱪᱟᱵᱟᱭᱮᱱ ᱛᱟᱭᱟ᱾ ᱪᱮᱫ ᱠᱚ ᱛᱟᱨᱮ ᱫᱚᱦᱚ ᱞᱮᱜᱼᱟ ᱦᱮᱸ ᱪᱚ, ᱡᱚᱛᱚᱣᱟᱜ ᱪᱷᱤᱢ ᱪᱷᱟᱹᱛᱩᱨ ᱪᱟᱵᱟᱭᱮᱱ ᱛᱟᱭᱟ᱾ ᱤᱧ ᱢᱟ ᱩᱱᱤ ᱢᱟᱧ ᱴᱟᱸᱰᱟ ᱯᱟᱨᱚᱢ ᱦᱚᱴᱚ ᱠᱟᱫᱮ᱾ ᱤ ᱦᱤ, ᱴᱟᱸᱰᱟ ᱯᱟᱨᱚᱢ ᱠᱮᱫᱮᱭᱟᱢ? ᱟᱫᱚ᱾ ᱟᱨᱮ, ᱤᱧ ᱢᱟᱥᱮ ᱯᱩᱨᱟᱹ ᱞᱮᱵᱮᱫ ᱠᱤᱫᱤᱧ ᱛᱟᱞᱟ ᱫᱮᱭᱟ ᱨᱮ, ᱵᱟᱰᱟᱭᱟᱢ ᱥᱮ, ᱯᱩᱨᱟᱹ ᱫᱮᱭᱟ ᱠᱚ ᱨᱟᱴ ᱨᱚᱴ ᱥᱟᱰᱮᱭᱮᱱ ᱛᱟᱭᱟ᱾ ᱥᱟᱹᱨᱤ? ᱦᱮᱸ᱾ ᱤᱥ, ᱜᱚᱡ ᱮᱱᱟ ᱥᱮ ᱪᱮᱫ ᱯᱟᱪᱮ? ᱟᱨᱮ, ᱟᱨᱮ, ᱩᱱᱤ ᱫᱚ ᱵᱟᱭ ᱜᱚᱡ ᱟᱠᱟᱱᱟ, ᱩᱱᱤ ᱛᱤᱸᱜᱩ ᱟᱠᱟᱱᱟᱭ᱾ ᱟᱨᱮ, ᱪᱮᱫ ᱮ ᱦᱚᱦᱚ ᱟᱵᱚᱱ ᱠᱟᱱᱟ? ᱪᱚᱞᱚ, ᱪᱚᱞᱚ, ᱪᱟᱞᱟᱣ ᱞᱮᱱ ᱜᱮᱵᱚᱱ ᱥᱩᱨ ᱛᱮ᱾ ᱫᱮᱞᱟ, ᱫᱮᱞᱟ᱾ Oh no! ᱫᱮᱞᱟ, ᱫᱮᱞᱟ, ᱱᱚᱛᱮ ᱦᱤᱡᱩᱜ ᱯᱮ᱾ ᱚᱠᱟ ᱛᱮᱯᱮ ᱫᱟᱹᱲ ᱠᱟᱜᱼᱟ ᱚᱱᱠᱟ ᱫᱚ ᱢᱟᱥᱮ ᱥᱟᱫᱚᱢ ᱞᱮᱠᱟ? ᱚᱠᱟᱛᱮ? ᱦᱳᱭ᱾ ᱚᱱᱛᱮ ᱜᱮ, ᱚᱲᱟᱜ ᱥᱮᱱ᱾ ᱪᱮᱫ ᱠᱷᱟᱹᱛᱤᱨ ᱯᱮ ᱫᱟᱹᱲ ᱞᱮᱜᱼᱟ ᱵᱤᱴᱤ? ᱦᱮᱸ? ᱪᱮᱫ ᱠᱷᱟᱹᱛᱤᱨ ᱯᱮ ᱫᱟᱹᱲ ᱞᱮᱜᱼᱟ? ᱟᱯᱮ ᱡᱮ ᱱᱚᱰᱮ ᱯᱮ ᱞᱮᱵᱮᱫ ᱞᱚᱴᱚᱢ ᱦᱚᱴᱚ ᱠᱟᱹᱫᱤᱧ ᱫᱚ, ᱱᱚᱣᱟ ᱫᱟᱭᱤᱛᱛᱚ ᱚᱠᱚᱭ ᱵᱩᱡᱷᱟᱹᱣᱟᱭ ᱞᱟᱹᱭ ᱯᱮ? ᱚᱠᱟ ᱠᱚᱨᱮ ᱵᱤᱱ ᱵᱟᱡᱟᱣ ᱮᱱᱟ? ᱵᱟᱡᱟᱣ ᱜᱚᱴᱟᱧ ᱵᱟᱡᱟᱣ ᱠᱟᱱᱟ, ᱢᱟᱭᱟᱢ ᱢᱟ ᱡᱚᱨᱚᱜ ᱠᱟᱱᱟ ᱜᱟᱫ ᱜᱟᱫ᱾ ᱥᱩᱴ ᱤᱧ ᱦᱚᱨᱚᱜ ᱠᱟᱜ ᱛᱮ ᱵᱟᱝ ᱧᱮᱞᱚᱜ ᱠᱟᱱᱟ᱾ ᱱᱚᱣᱟ ᱡᱷᱩᱞᱟᱹ, ᱱᱚᱜᱼᱚᱭ ᱡᱮ ᱵᱮᱜᱽ ᱵᱟᱝᱟ, ᱵᱮᱜᱽ ᱵᱷᱤᱛᱤᱨ, ᱦᱟᱱᱮ ᱪᱮᱫ ᱠᱚ ᱨᱟᱹᱯᱩᱫ ᱮᱱ ᱛᱤᱧᱟ᱾ ᱱᱚᱜᱼᱚᱭ ᱡᱮ ᱵᱮᱜᱽ ᱵᱷᱤᱛᱤᱨ ᱨᱮ ᱢᱳᱵᱟᱭᱤᱞ ᱤᱧ ᱫᱚᱦᱚ ᱞᱮᱜᱼᱟ, ᱨᱚᱴ ᱢᱟᱨᱤ ᱥᱟᱰᱮᱭᱮᱱᱟ᱾ ᱵᱩᱡᱷᱟᱹᱣ? ᱨᱚᱴ ᱢᱟᱨᱤ? ᱚᱠᱚᱭ ᱯᱮ ᱞᱮᱵᱮᱫ ᱞᱤᱫᱤᱧᱟ ᱢᱟᱥᱮ ᱞᱟᱹᱭ ᱯᱮ? ᱤᱧ ᱩᱱ ᱡᱚᱠᱷᱟᱜ ᱜᱮ ᱱᱚᱣᱟ ᱦᱚᱸ ᱯᱮ ᱞᱮᱵᱮᱫ ᱛᱟᱨᱟ ᱤᱧ ᱫᱚ ᱵᱟᱹᱧ ᱞᱮᱵᱮᱫ ᱠᱟᱜ ᱢᱮᱭᱟ᱾ ᱨᱚᱴ ᱢᱟᱨᱤ ᱥᱟᱰᱮᱭᱮᱱᱟ᱾ ᱟᱢᱮᱢ ᱞᱮᱵᱮᱫ ᱠᱟᱫᱮᱭᱟ? ᱦᱮᱸ᱾ ᱦᱩᱭᱱᱟ? ᱟᱢ᱾ ᱢᱳᱵᱟᱭᱤᱞ ᱨᱟᱹᱯᱩᱫ ᱮᱱ ᱛᱤᱧᱟ᱾ ᱟᱨᱦᱚᱸ ᱞᱟᱹᱰᱩ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚᱦᱚᱸ ᱡᱚᱛᱚ ᱪᱷᱤᱛᱤ ᱯᱤᱛᱤ ᱪᱟᱵᱟᱭᱮᱱ ᱛᱤᱧᱟ᱾ ᱞᱟᱹᱰᱩ ᱛᱟᱦᱮᱸ ᱠᱟᱱ ᱛᱟᱢᱟ? ᱡᱚᱛᱚ᱾ ᱵᱮᱠᱟᱨ ᱮᱱᱟ, ᱱᱤᱛ ᱟᱞᱮ ᱚᱲᱟᱜ ᱨᱮ ᱩᱱᱟᱹᱜ ᱰᱷᱮᱨ ᱜᱤᱫᱽᱨᱟᱹ ᱪᱮᱫ ᱤᱧ ᱮᱢᱟ ᱠᱚᱣᱟ? ᱟᱯᱮ ᱡᱩᱨᱤᱢᱟᱱᱟ ᱮᱢ ᱦᱩᱭᱩᱜ ᱯᱮ᱾ ᱡᱩᱨᱤᱢᱟᱱᱟ? ᱡᱩᱨᱤᱢᱟᱱᱟ, ᱵᱟᱠᱷᱟᱡ ᱫᱚ ᱠᱮᱥ ᱟᱯᱮᱭᱟᱹᱧ᱾ ᱵᱟᱝ, ᱵᱟᱝ᱾ ᱟᱞᱮ ᱢᱟ ᱱᱚᱣᱟ 10 ᱴᱟᱠᱟ ᱯᱩᱭᱥᱟᱹ ᱞᱟᱹᱜᱤᱫ ᱞᱮ ᱛᱟᱯᱟᱢ ᱠᱟᱱ ᱛᱟᱦᱮᱸᱫ᱾ ᱟᱨ ᱟᱹᱵᱤᱱ ᱫᱚ ᱡᱩᱨᱤᱢᱟᱱᱟ ᱵᱤᱱ ᱞᱟᱹᱭᱮᱜᱼᱟ, ᱟᱞᱮ ᱫᱚ ᱯᱩᱭᱥᱟᱹ ᱵᱟᱹᱱᱩᱜ ᱛᱟᱞᱮ᱾ ᱥᱩᱫᱷᱩ 10 ᱴᱟᱠᱟ? ᱦᱚᱸ᱾ ᱦᱮᱸ? ᱟᱨ ᱵᱟᱹᱱᱩᱜ ᱛᱟᱯᱮᱭᱟ? ᱵᱟᱝᱟ᱾ ᱛᱚᱵᱮ ᱯᱩᱞᱤᱥ ᱥᱴᱮᱥᱚᱱ ᱵᱚᱱ ᱥᱮᱱᱚᱜᱼᱟ, ᱪᱚᱞᱚ᱾ ᱵᱟᱝᱟ, ᱵᱟᱝᱟ, ᱵᱟᱝᱟ᱾ ᱯᱩᱞᱤᱥ ᱥᱴᱮᱥᱚᱱ ᱫᱚ ᱵᱟᱝᱟ, ᱵᱟᱝᱟ᱾ ᱯᱩᱞᱤᱥ ᱥᱴᱮᱥᱚᱱ᱾ ᱟᱹᱵᱤᱱ ᱡᱟᱦᱟᱱᱟᱜ ᱜᱮᱵᱤᱱ ᱞᱟᱹᱭᱟ ᱥᱮ, ᱚᱱᱟ ᱜᱮᱞᱮ ᱪᱤᱠᱟᱹᱭᱟ᱾ ᱵᱟᱛᱟᱣ ᱟᱯᱮ? ᱦᱮᱸ᱾ ᱟᱪᱪᱷᱟ, ᱴᱷᱤᱠ ᱜᱮᱭᱟ, ᱢᱤᱫᱴᱟᱝ ᱟᱭᱰᱤᱭᱟᱧ ᱧᱟᱢ ᱠᱟᱜᱼᱟ, ᱦᱮᱸ? ᱟᱭᱰᱤᱭᱟ? ᱟᱪᱪᱷᱟ, ᱟᱯᱮ ᱢᱤᱫ ᱫᱷᱟᱨᱮ ᱯᱮᱥᱮ, ᱟᱯᱮ ᱢᱤᱫ ᱫᱷᱟᱨᱮ ᱯᱮ᱾ ᱱᱚᱛᱮ ᱯᱮ, ᱱᱚᱛᱮ ᱯᱮ᱾ ᱦᱟᱯᱮ, ᱦᱟᱯᱮ, ᱟᱢ ᱫᱚ ᱱᱚᱛᱮ ᱢᱮ, ᱦᱟᱯᱮ, ᱟᱢᱤᱧ ᱞᱟᱹᱭᱟᱢ ᱠᱟᱱᱟ᱾ ᱱᱚᱛᱮ ᱥᱩᱨ ᱧᱚᱜ ᱦᱤᱡᱩᱜ ᱢᱮ᱾ ᱦᱟᱯᱮ, ᱚᱸᱰᱮ ᱛᱤᱸᱜᱩ ᱠᱚᱜ ᱯᱮ, ᱦᱮᱸ? ᱦᱳᱭ, ᱚᱸᱰᱮ ᱛᱤᱸᱜᱩ ᱠᱚᱜ ᱯᱮ᱾ ᱟᱢ ᱡᱩᱫᱤ ᱫᱤᱱ ᱦᱤᱞᱳᱜ ᱤᱧ ᱥᱟᱞᱟᱜ ᱮᱢ ᱧᱮᱯᱮᱞᱟ ᱟᱨ ᱫᱩᱞᱟᱹᱲᱟᱢ ᱡᱩᱫᱤ, ᱦᱩᱭᱱᱟ, ᱟᱨ ᱡᱟᱦᱟᱸ ᱛᱤᱱ ᱨᱤᱧ ᱦᱚᱦᱚᱣᱟᱢᱟ, ᱩᱱᱨᱮ ᱡᱩᱫᱤ ᱤᱧ ᱥᱟᱞᱟᱜ ᱮᱢ ᱨᱚᱯᱚᱲᱟ, ᱛᱚᱵᱮ ᱫᱚ ᱤᱧ ᱱᱚᱰᱮ ᱠᱷᱚᱡ ᱚᱲᱟᱜ ᱤᱧ ᱥᱮᱱᱚᱜᱼᱟ, ᱡᱩᱨᱤᱢᱟᱱᱟ ᱵᱟᱹᱧ ᱠᱚᱭ ᱢᱮᱭᱟ᱾ ᱞᱟᱹᱭ ᱢᱮ, ᱫᱤᱱᱮᱢ ᱨᱚᱯᱚᱲᱟ ᱤᱧ ᱥᱟᱞᱟᱜ? ᱦᱟᱯᱮ ᱠᱟᱹᱴᱤᱡ ᱪᱩᱞᱩᱝ᱾ ᱪᱤᱞᱤ, ᱟᱢ ᱵᱟᱵᱟᱢ ᱠᱩᱞᱤ? ᱵᱟᱝ᱾ ᱟᱫᱚ? ᱩᱱᱠᱩ ᱠᱟᱹᱡ ᱤᱧ ᱠᱩᱞᱤ᱾ ᱱᱩᱠᱩ ᱠᱩᱞᱤ ᱠᱟᱛᱮ ᱮᱢ ᱞᱟᱹᱭᱟᱹᱧᱟ? ᱦᱳᱭ᱾ ᱦᱳᱭ, ᱛᱚᱵᱮ ᱫᱚ ᱠᱩᱞᱤ ᱠᱚ᱾ ᱮᱭ, ᱟᱸᱡᱚᱢ ᱯᱮ ᱥᱮ? ᱪᱮᱫ? ᱩᱱᱤ ᱠᱚᱲᱟ ᱥᱤᱞᱤᱜᱼᱟ, ᱟᱡ ᱜᱮᱧ ᱯᱚᱴᱟᱣᱟᱭᱟ ᱥᱮ, ᱢᱟᱱᱮ ᱫᱤᱱ ᱧᱮᱯᱮᱞᱚᱜ ᱤᱧ ᱦᱤᱡᱩᱜᱼᱟ ᱟᱡ ᱴᱷᱮᱱ ᱥᱮ, ᱟᱫᱚ ᱫᱚ ᱩᱱᱤ ᱵᱟᱭ ᱡᱩᱨᱤᱢᱟᱱᱟ, ᱯᱩᱞᱤᱥ ᱴᱷᱮᱱ ᱵᱟᱭ ᱤᱫᱤ ᱵᱚᱱᱟ, ᱵᱟᱠᱷᱟᱱ ᱫᱚ ᱞᱟᱹᱭᱟ ᱯᱩᱞᱤᱥ ᱴᱷᱮᱱ ᱤᱫᱤ ᱪᱟᱵᱟ ᱵᱚᱱᱟ᱾ ᱨᱮᱵᱮᱱ ᱠᱚᱜ ᱢᱮ ᱥᱮ᱾ ᱨᱮᱵᱮᱱ ᱠᱚᱜ ᱢᱮ᱾ ᱦᱮᱸ, ᱨᱮᱵᱮᱱ ᱠᱚᱜ ᱢᱮ᱾ ᱤᱧ ᱠᱚ ᱵᱟᱹᱧ ᱨᱮᱵᱮᱱᱟ᱾ ᱤᱱᱟᱹᱠᱷᱟᱱ ᱵᱟᱵᱚ ᱪᱟᱞᱟᱜᱼᱟ ᱯᱩᱞᱤᱥ ᱥᱴᱮᱥᱚᱱ᱾ ᱟᱯᱮ ᱫᱚ ᱡᱷᱟᱢᱮᱞᱟᱧ ᱠᱟᱱᱟ ᱯᱮ ᱤᱧ ᱜᱮ, ᱤᱧ ᱠᱚ ᱵᱟᱹᱧ ᱠᱩᱥᱤᱜᱼᱟ᱾ ᱛᱚᱵᱮ ᱫᱚ ᱯᱩᱞᱤᱥ ᱥᱴᱮᱥᱚᱱ ᱤᱧ ᱪᱟᱞᱟᱜ ᱠᱟᱱᱟ᱾ ᱵᱟᱝ, ᱵᱟᱝ, ᱵᱟᱝ᱾ ᱦᱮᱸ? ᱵᱟᱝ, ᱵᱟᱝ, ᱵᱟᱝ᱾ ᱪᱮᱫ ᱯᱮ ᱞᱟᱹᱭ ᱠᱮᱜᱼᱟ? ᱪᱮᱫ ᱯᱮ ᱯᱷᱟᱭᱱᱟᱞ ᱮᱜᱼᱟ ᱞᱟᱹᱭ ᱯᱮ? ᱨᱮᱵᱮᱱᱟᱢ ᱥᱮ ᱵᱟᱝ? ᱪᱟᱞᱟᱜ ᱠᱚᱜ ᱢᱮ, ᱪᱟᱞᱟᱜ ᱢᱮ᱾ ᱦᱮᱸ? ᱪᱮᱫ? ᱦᱩᱸ ᱥᱮ ᱵᱟᱝᱟ? ᱦᱳᱭ ᱛᱚᱵᱮ᱾ ᱨᱮᱵᱮᱱᱟᱢ ᱛᱚ? ᱦᱮᱸ᱾ ᱫᱤᱱᱮᱢ ᱨᱚᱯᱚᱲᱟ? ᱦᱮᱸ᱾ ᱤᱧ ᱥᱟᱞᱟᱜ ᱮᱢ ᱫᱩᱞᱟᱹᱲᱟ ᱛᱚ? ᱦᱮᱸ᱾ ᱦᱮᱸ? ᱦᱮᱸ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ ᱛᱚᱵᱮ, ᱤᱧ ᱱᱚᱣᱟ ᱠᱚ ᱤᱧᱟᱹᱜ ᱯᱩᱭᱥᱟᱹ ᱛᱮᱜᱮᱧ, ᱤᱧᱤᱧ ᱵᱮᱥᱚᱜᱼᱟ, ᱦᱮᱸ? ᱦᱮᱸ᱾ ᱯᱩᱞᱤᱥ ᱥᱴᱮᱥᱚᱱ ᱵᱟᱵᱚᱱ ᱥᱮᱱᱚᱜᱼᱟ, ᱦᱮᱸ? ᱨᱟᱱ ᱠᱚ ᱤᱧᱟᱹᱜ ᱯᱩᱭᱥᱟᱹ ᱛᱤᱧ ᱟᱹᱜᱩ ᱡᱚᱝᱟᱜᱼᱟ᱾ ᱴᱷᱤᱠ ᱜᱮᱭᱟ ᱛᱚᱵᱮ, ᱫᱤᱱ ᱦᱤᱞᱳᱜ ᱱᱚᱜᱼᱚᱭ ᱱᱚᱛᱮ ᱜᱮ ᱛᱚᱵᱮ ᱜᱟᱯᱟᱧ ᱦᱤᱡᱩᱜᱼᱟ, ᱦᱮᱸ? ᱟᱪᱪᱷᱟ, ᱜᱟᱯᱟ ᱴᱷᱤᱠ ᱜᱮᱭᱟ᱾ ᱱᱚᱰᱮ ᱛᱤᱠᱤᱱ ᱵᱮᱲᱟ ᱦᱤᱡᱩᱜ ᱢᱮ᱾ ᱦᱮᱸ᱾ ᱱᱚᱰᱮ ᱧᱮᱯᱮᱞ ᱦᱩᱭᱩᱜᱼᱟ᱾ ᱦᱮᱸ᱾ ᱦᱩᱭᱱᱟ ᱛᱚ? ᱦᱮᱸ᱾ ᱫᱩᱧ ᱟᱲᱟᱜᱮᱫ ᱯᱮᱭᱟ, ᱫᱩ ᱥᱮᱱᱚᱜ ᱯᱮ᱾ ᱜᱟᱯᱟ ᱱᱤᱦᱟᱹᱛᱤ᱾ ᱦᱚᱸ, ᱦᱤᱡᱩᱜ ᱟᱞᱮ᱾ ᱦᱩᱭᱱᱟ? ᱦᱮᱸ᱾ ᱟᱞᱚ ᱯᱮ ᱮᱲᱮᱧᱟ᱾ ᱡᱚᱛᱚ ᱦᱚᱲ ᱵᱟᱠᱷᱟᱡ ᱯᱩᱞᱤᱥ ᱥᱴᱮᱥᱚᱱ ᱤᱧ ᱤᱫᱤ ᱯᱮᱭᱟ᱾ ᱦᱮᱸ, ᱦᱮᱸ, ᱦᱮᱸ᱾ ᱦᱩᱭᱱᱟ? ᱵᱟᱯᱮ ᱮᱲᱮᱧ ᱠᱟᱱᱟ ᱛᱚ? ᱵᱟᱝᱟ, ᱵᱟᱝᱟ᱾ ᱦᱤᱡᱩᱜ ᱟᱯᱮ? ᱦᱮᱸ, ᱦᱤᱡᱩᱜ ᱟᱞᱮ᱾ ᱪᱮᱫ ᱜᱮᱨᱮᱱᱴᱤ ᱢᱮᱱᱟᱜᱼᱟ ᱟᱯᱮ ᱯᱮ ᱦᱤᱡᱩᱜᱼᱟ? ᱟᱯᱮ ᱢᱟ ᱵᱟᱹᱧ ᱴᱷᱤᱠᱟᱹ ᱠᱟᱜ ᱯᱮᱭᱟ, ᱚᱠᱟᱨᱮᱱ ᱠᱟᱱᱟ ᱯᱮ? ᱟᱞᱮ? ᱦᱳᱭ᱾ ᱟᱞᱮ ᱫᱚ ᱚᱱᱟ ᱢᱟᱫ-ᱰᱷᱤ᱾ ᱚ, ᱢᱟᱫ-ᱰᱷᱤ ᱪᱮ ᱢᱟᱫ ᱠᱚᱪᱟ? ᱦᱳᱭ, ᱢᱟᱫ ᱠᱚᱪᱟ᱾ ᱮᱲᱮ ᱜᱚᱫᱤᱧ ᱠᱟᱱᱟ, ᱱᱤᱛ ᱜᱮᱯᱮ ᱮᱲᱮ ᱜᱚᱫᱤᱧ ᱠᱟᱱᱟ᱾ ᱢᱟᱫ-ᱰᱷᱤ ᱞᱟᱹᱭ ᱞᱮᱠᱷᱟᱱᱤᱧ ᱯᱟᱱᱛᱮ ᱵᱟᱲᱟ ᱯᱮᱭᱟ ᱵᱟ᱾ ᱢᱟᱫ ᱠᱚᱪᱟ ᱛᱚ? ᱦᱳᱭ, ᱦᱳᱭ, ᱚᱱᱟ ᱢᱟᱫ ᱠᱚᱪᱟ᱾ ᱴᱷᱤᱠ ᱜᱮᱭᱟ ᱛᱚᱵᱮ, ᱡᱩᱫᱤ ᱵᱟᱯᱮ ᱦᱤᱡᱩᱜᱼᱟ, ᱜᱟᱯᱟ ᱟᱯᱮ ᱚᱲᱟᱜ ᱤᱧ ᱥᱮᱱᱚᱜᱼᱟ ᱠᱩᱞᱤ ᱠᱩᱞᱤ ᱛᱮ᱾ ᱴᱷᱤᱠ ᱜᱮᱭᱟ ᱛᱚᱵᱮ᱾ ᱪᱮᱫ ᱛᱟᱢ ᱧᱩᱛᱩᱢ? ᱠᱩᱱᱟᱹᱢᱤ᱾ ᱠᱩᱱᱟᱹᱢᱤ? ᱦᱳᱭ᱾ ᱱᱩᱭᱟᱜ ᱧᱩᱛᱩᱢ ᱠᱩᱱᱟᱹᱢᱤ? ᱦᱳᱭ, ᱦᱳᱭ᱾ ᱥᱟᱹᱨᱤ ᱛᱚ? ᱥᱟᱹᱨᱤ᱾ ᱴᱷᱤᱠ ᱜᱮᱭᱟ ᱛᱚᱵᱮ᱾ ᱢᱟ ᱛᱚᱵᱮ, ᱦᱮᱸ? ᱦᱮᱸ᱾ ᱫᱩ ᱥᱮᱱᱚᱜ ᱯᱮ, ᱫᱩ᱾ ᱭᱟ, 1 ᱜᱷᱚᱱᱴᱟ ᱜᱟᱱ ᱦᱩᱭᱱᱟᱹᱧ ᱛᱟᱺᱜᱤ ᱵᱷᱟᱜᱟᱭᱮᱱᱟ᱾ ᱛᱤᱱᱟᱹᱜ ᱤᱧ ᱛᱟᱺᱜᱤᱭᱮᱭᱟ ᱩᱱᱤ ᱠᱩᱲᱤ ᱫᱚ? ᱦᱚᱞᱟᱭ ᱢᱮᱛᱟᱫᱤᱧᱟᱭ ᱱᱤᱦᱟᱹᱛᱤ ᱧᱮᱯᱮᱞᱮ ᱦᱤᱡᱩᱜᱼᱟᱭ ᱟᱨᱮ ᱨᱚᱯᱚᱲᱟᱭ, ᱤᱧ ᱥᱟᱞᱟᱜ ᱮ ᱫᱩᱞᱟᱹᱲᱟᱭ᱾ ᱤᱥ, ᱦᱚᱞᱟ ᱡᱩᱫᱤ ᱵᱟᱹᱧ ᱟᱲᱟᱜ ᱠᱮᱠᱚᱣᱟ, ᱜᱟᱱ ᱠᱚᱜᱼᱟ᱾ ᱡᱩᱨᱤᱢᱟᱱᱟᱧ ᱠᱚᱭ ᱠᱮᱠᱚ ᱠᱷᱟᱱ ᱜᱟᱱ ᱠᱚᱜᱼᱟ᱾ ᱦᱚᱞᱟ ᱤᱧ ᱯᱟᱞᱮᱧ ᱵᱷᱟᱹᱵᱤ ᱠᱮᱜᱼᱟ, ᱦᱤᱡᱩᱜ ᱜᱮᱭᱟ ᱠᱚ, ᱚᱱᱟ ᱠᱷᱟᱹᱛᱤᱨ ᱤᱧ ᱟᱲᱟᱜ ᱠᱮᱫ ᱠᱚᱣᱟ᱾ ᱱᱩᱠᱩ ᱫᱚ ᱵᱟᱠᱚ ᱡᱚᱵᱫᱚᱜ ᱜᱮᱭᱟ᱾ ᱠᱩᱲᱤ ᱠᱟᱱᱟ ᱠᱚ, ᱟᱨᱦᱚᱸ ᱤᱧ ᱵᱟᱠᱚ ᱴᱷᱤᱠᱟᱹ ᱠᱟᱹᱫᱤᱧᱟ ᱤᱧ ᱛᱤᱱᱟᱹᱜ ᱨᱟᱹᱜᱤ ᱠᱚᱲᱟ ᱠᱟᱹᱱᱟᱹᱧ᱾ ᱮᱲᱮ ᱜᱚᱫᱤᱧ ᱠᱟᱱᱟ ᱠᱚ ᱤᱧ, ᱩᱱᱟᱹᱜ ᱪᱟᱞᱟᱠ ᱠᱚᱲᱟ ᱠᱚ ᱮᱲᱮ ᱜᱚᱫᱮ ᱠᱟᱱᱟ᱾ ᱯᱟᱸᱡᱟ ᱯᱟᱸᱡᱟ ᱛᱮ ᱟᱠᱚ ᱚᱲᱟᱜ ᱤᱧ ᱥᱮᱱᱚᱜᱼᱟ, ᱚᱠᱟ ᱞᱮᱠᱟ ᱠᱚ ᱢᱚᱱᱮ ᱠᱟᱹᱫᱤᱧᱟ᱾ ᱦᱟᱯᱮᱧ ᱥᱮᱱ ᱞᱮᱱ ᱜᱮ᱾ ᱢᱟᱫ ᱠᱚᱪᱟ ᱠᱚ ᱞᱟᱹᱭ ᱠᱟᱜᱼᱟ, ᱪᱮᱫ ᱛᱟᱭ ᱧᱩᱛᱩᱢ? ᱠᱩᱱᱟᱹᱢᱤ᱾ ᱪᱟᱞᱟᱣ ᱞᱮᱱ ᱜᱤᱧ ᱦᱟᱯᱮ᱾ ᱮ ᱵᱟᱹᱵᱩ, ᱮ ᱵᱟᱹᱵᱩ, ᱚᱠᱟᱛᱮᱢ ᱥᱮᱱᱚᱜ ᱠᱟᱱᱟ? ᱛᱷᱚᱲᱟ ᱚᱱᱛᱮ ᱫᱟᱬᱟ᱾ ᱫᱟᱬᱟ ᱵᱟᱲᱟ᱾ ᱠᱩᱱᱟᱹᱢᱤᱢ ᱧᱮᱞ ᱠᱟᱫᱮᱭᱟ? ᱠᱩᱱᱟᱹᱢᱤ? ᱦᱮᱸ᱾ ᱚᱠᱟ ᱨᱮ ᱛᱟᱠᱚ ᱚᱲᱟᱜ? ᱚᱱᱮ ᱚᱸᱰᱮ᱾ ᱚᱱᱮ ᱚᱸᱰᱮ ᱵᱟ? ᱚᱲᱟᱜ ᱨᱮ ᱢᱮᱱᱟᱭᱟ? ᱦᱮᱸ᱾ ᱪᱤᱠᱟᱹᱭᱟ? ᱠᱤᱛ ᱠᱚ ᱠᱷᱮᱞ᱾ ᱠᱤᱛ ᱠᱤᱛ ᱠᱚ ᱠᱷᱮᱞᱟᱭᱟ ᱵᱟ? ᱚᱲᱟᱜ ᱨᱮ ᱦᱮᱱᱟᱭᱟ? ᱦᱮᱸ᱾ ᱟᱨᱦᱚᱸ ᱟᱹᱰᱤ ᱜᱟᱱ ᱦᱮᱱᱟᱜ ᱠᱚᱣᱟ ᱥᱮ? ᱦᱮᱸ? ᱟᱨᱦᱚᱸ ᱟᱹᱰᱤ ᱜᱟᱱ ᱦᱚᱲ ᱦᱮᱱᱟᱜ ᱠᱚᱣᱟ ᱥᱮ? ᱦᱮᱸ᱾ ᱚ ᱦᱚᱸ᱾ ᱦᱮᱸ, ᱴᱷᱤᱠ ᱜᱮᱭᱟ, ᱫᱩ ᱫᱟᱬᱟᱱ ᱥᱮᱱᱚᱜ ᱢᱮ᱾ ᱭᱟ, ᱠᱤᱛ ᱠᱤᱛ ᱠᱚ ᱠᱷᱮᱞᱳᱭᱮᱜᱼᱟ᱾ ᱛᱚᱵᱮ ᱫᱚ ᱱᱩᱭ ᱫᱚᱭ ᱮᱲᱮ ᱠᱟᱹᱫᱤᱧᱟ᱾ ᱞᱟᱹᱭ ᱠᱮᱜᱼᱟᱭ ᱧᱮᱯᱮᱞᱚᱜ ᱮ ᱥᱮᱱᱚᱜᱼᱟᱭ, ᱢᱮᱱᱠᱷᱟᱱ ᱚᱲᱟᱜ ᱨᱮ ᱠᱤᱛ ᱠᱤᱛ ᱠᱚ ᱠᱷᱮᱞᱳᱭᱮᱜᱼᱟ᱾ ᱱᱩᱠᱩ ᱫᱚ ᱵᱟᱹᱧ ᱵᱟᱹᱜᱤᱭᱟᱠᱚᱣᱟ, ᱵᱟᱹᱧ ᱵᱟᱹᱜᱤᱭᱟᱠᱚᱣᱟ᱾ ᱱᱩᱠᱩ ᱫᱚ ᱵᱟᱹᱧ ᱵᱟᱹᱜᱤᱭᱟᱠᱚᱣᱟ, ᱦᱟᱯᱮᱧ ᱵᱟᱛᱟᱣ ᱦᱚᱪᱚᱭᱮᱫ ᱠᱚᱣᱟ᱾ ᱪᱮᱫ ᱯᱮ ᱪᱤᱠᱟᱹᱭᱮᱜᱼᱟ? ᱵᱟᱝᱟ, ᱵᱟᱝᱟ, ᱱᱚᱰᱮ ᱪᱮᱫ ᱯᱮ ᱪᱤᱠᱟᱹᱭᱮᱜᱼᱟ, ᱚᱱᱟ ᱢᱟᱲᱟᱝ ᱞᱟᱹᱭᱟᱹᱧ ᱯᱮ᱾ ᱠᱤᱛ ᱠᱤᱛ ᱞᱮ ᱮᱱᱮᱡᱮᱜᱼᱟ᱾ ᱪᱮᱫ ᱠᱤᱛ ᱠᱤᱛ ᱯᱮ ᱮᱱᱮᱡᱮᱜᱼᱟ? ᱟᱵᱚ ᱯᱟᱨᱟ ᱦᱚᱞᱟ ᱵᱚᱱ ᱨᱚᱯᱚᱲ ᱞᱮᱱ ᱫᱚ, ᱧᱮᱯᱮᱞ ᱪᱟᱞᱟᱜ ᱠᱟᱛᱷᱟ᱾ ᱪᱟᱞᱟᱜ ᱟᱯᱮ ᱥᱮ ᱤᱧ ᱯᱩᱞᱤᱥ ᱥᱴᱮᱥᱚᱱᱤᱧ ᱤᱫᱤ ᱯᱮᱭᱟ? ᱢᱟᱥᱮ ᱞᱟᱹᱭ ᱯᱮ᱾ ᱵᱟᱝᱟ, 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 ᱯᱩᱞᱤᱥ ᱥᱴᱮᱥᱚᱱ ᱫᱚ ᱵᱟᱞᱮ ᱪᱟᱞᱟᱜᱼᱟ᱾ ᱦᱳᱭ, ᱦᱳᱭ, ᱯᱩᱞᱤᱥ ᱥᱴᱮᱥᱚᱱ ᱫᱚ ᱵᱟᱞᱮ ᱪᱟᱞᱟᱜᱼᱟ᱾ ᱡᱩᱫᱤ ᱯᱩᱞᱤᱥ ᱥᱴᱮᱥᱚᱱ ᱵᱟᱯᱮ ᱪᱟᱞᱟᱜᱼᱟ, ᱛᱚᱵᱮ ᱦᱚᱞᱟᱱᱟᱜ ᱠᱟᱛᱷᱟ ᱞᱮᱠᱟᱛᱮ ᱪᱚᱞᱚ ᱤᱧ ᱥᱟᱞᱟᱜ ᱛᱮᱦᱮᱧ ᱯᱟᱨᱟ ᱨᱚᱯᱚᱲᱚᱜ ᱠᱟᱛᱷᱟ᱾ ᱤᱧ 1 ᱜᱷᱚᱱᱴᱟ ᱦᱩᱭᱱᱟᱹᱧ ᱛᱟᱺᱜᱤ ᱠᱟᱜ ᱯᱮᱭᱟ, ᱚᱠᱚᱭᱟᱜ ᱫᱮᱠᱷᱟ ᱜᱮ ᱵᱟᱹᱱᱩᱜᱼᱟ᱾ ᱪᱚᱞᱚ, ᱪᱚᱞᱚ, ᱱᱤᱛᱚᱜ ᱪᱚᱞᱚ, ᱚᱠᱛᱚ ᱢᱮᱱᱟᱜ ᱜᱮᱭᱟ᱾ ᱪᱚᱞᱚ, ᱪᱚᱞᱚ, ᱪᱚᱞᱚ᱾ ᱦᱟᱯᱮ, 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 ᱦᱟᱯᱮ᱾ ᱦᱮᱸ? ᱠᱟᱹᱴᱤᱡ ᱪᱩᱞᱩᱝ ᱞᱮ ᱨᱚᱯᱚᱲ ᱞᱮᱱ ᱜᱮ᱾ ᱨᱚᱯᱚᱲᱟᱯᱮ? ᱦᱳᱭ᱾ ᱪᱮᱫ ᱯᱮ ᱨᱚᱯᱚᱲᱟ? ᱪᱟᱞᱟᱜ ᱟᱢ ᱪᱮ ᱵᱟᱝ? ᱦᱳᱭ, ᱨᱚᱯᱚᱲ ᱧᱚᱜ ᱞᱮᱱ ᱜᱮᱞᱮ᱾ ᱦᱚᱸ, ᱦᱚᱸ᱾ ᱢᱟ, ᱢᱟ, ᱨᱚᱯᱚᱲ ᱯᱮ ᱞᱚᱜᱚᱱ᱾ ᱤᱱᱟ, ᱱᱩᱭ ᱢᱟ ᱧᱮᱛᱮᱞᱚᱜ ᱞᱟᱹᱭᱮᱫ ᱫᱚ᱾ ᱪᱟᱞᱟᱠᱚᱜ ᱢᱮ ᱟᱨ ᱵᱟᱠᱷᱟᱱ᱾ ᱤᱱᱟᱹᱧ ᱪᱟᱞᱟᱜᱼᱟ᱾ ᱩᱱᱤ ᱫᱚ ᱮᱲᱮ ᱜᱮ ᱞᱟᱹᱭᱮᱜᱼᱟ᱾ ᱩᱱᱤ ᱦᱟᱱᱟ ᱱᱟᱣᱟ ᱪᱷᱚᱵᱤᱭᱮᱜᱼᱟ, ᱵᱟᱲᱟᱭᱟᱢ? ᱩᱱᱤ ᱫᱚ ᱢᱤᱫᱴᱮᱱ ᱢᱟᱡᱟ ᱵᱚᱪᱟ ᱠᱷᱟᱭᱟ᱾ ᱦᱳᱭ, ᱦᱳᱭ, ᱦᱳᱭ᱾ ᱪᱮᱫ ᱢᱟᱥᱮ, ᱚᱱᱟ ᱠᱩᱰᱟᱹᱢ ᱥᱮᱢ ᱵᱷᱩᱞᱟᱹᱣ ᱤᱫᱤᱭᱮᱛᱮ, ᱩᱱᱤ ᱫᱚ ᱥᱚᱠᱛᱚ ᱵᱚ ᱚᱫᱷᱟᱭᱟ᱾ ᱦᱳᱭ᱾ ᱴᱷᱤᱠᱟᱹ ᱵᱚᱱᱟ ᱚᱠᱟ ᱞᱮᱠᱟᱱᱟ ᱵᱚ ᱠᱩᱲᱤ᱾ ᱪᱚᱞᱚ ᱵᱚ, ᱪᱚᱞᱚ, ᱪᱚᱞᱚ᱾ ᱨᱚᱯᱚᱲ ᱫᱚᱵᱚ ᱨᱚᱯᱚᱲᱟ, ᱢᱮᱱᱠᱷᱟᱱ ᱚᱱᱛᱮ ᱫᱚ ᱵᱟᱝᱟ, ᱟᱞᱮ ᱚᱲᱟᱜ ᱨᱮᱜᱮ ᱵᱚ ᱨᱚᱯᱚᱲᱟ᱾ ᱪᱮᱫ? ᱟᱯᱮ ᱚᱲᱟᱜ ᱨᱮ? ᱟᱯᱮ ᱚᱲᱟᱜ ᱨᱮᱵᱚᱱ ᱨᱚᱯᱚᱲᱟ, ᱚᱠᱚᱭ ᱠᱚᱠᱚ ᱦᱮᱡ ᱮᱢᱟᱱᱚᱜ ᱠᱷᱟᱱ ᱵᱚᱲᱚ ᱢᱩᱥᱠᱤᱞ ᱩᱛᱟᱹᱨᱚᱜᱼᱟ᱾ ᱵᱟᱝᱟ, ᱵᱟᱝᱟ, ᱟᱯᱮ ᱚᱲᱟᱜ ᱨᱮᱫᱚ ᱵᱟᱝᱟ᱾ ᱵᱟᱝᱟ, ᱵᱟᱝᱟ, ᱪᱤᱞᱤ ᱦᱚᱸ ᱵᱟᱹᱱᱩᱜ ᱠᱚᱣᱟ, ᱡᱚᱛᱚ ᱠᱟᱹᱢᱤ ᱠᱚ ᱩᱴᱷᱟᱹᱣ ᱪᱟᱵᱟ ᱟᱠᱟᱱᱟ᱾ ᱠᱩᱰᱟᱹᱢ ᱥᱮᱫ ᱨᱮᱵᱚ ᱨᱚᱯᱚᱲᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱮᱦᱮᱧ ᱫᱚ ᱯᱩᱨᱟᱹᱧ ᱨᱚᱯᱚᱲ ᱩᱛᱟᱹᱨᱚᱜ ᱜᱮᱭᱟ, ᱯᱩᱨᱟᱹ ᱨᱮᱵᱮᱱ ᱩᱛᱟᱹᱨ ᱟᱠᱟᱱᱟ᱾ ᱦᱟᱯᱮᱧ ᱪᱟᱞᱟᱣ ᱞᱮᱱ ᱜᱮ, ᱵᱟᱠᱷᱟᱡ ᱚᱠᱛᱚ ᱠᱚ ᱵᱤᱞᱚᱢ ᱩᱛᱟᱹᱨᱚᱜᱼᱟ ᱦᱟᱸᱜ᱾ No, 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 no. ᱭᱟ, ᱱᱩᱭ ᱜᱤᱫᱽᱨᱟᱹ ᱫᱚ ᱤᱧ ᱧᱮᱞ ᱛᱮᱫᱚ ᱪᱮᱫᱟᱜ ᱮ ᱫᱟᱹᱲ ᱠᱮᱜᱼᱟᱭ? ᱳᱦᱳ, ᱯᱟᱜᱽᱞᱟ ᱞᱮᱠᱟ ᱯᱟᱞᱮ ᱢᱚᱱᱮ ᱠᱤᱫᱤᱧᱟᱭ, ᱚᱱᱟ ᱠᱷᱟᱹᱛᱤᱨ ᱫᱟᱹᱲ ᱠᱮᱜᱼᱟᱭ᱾ ᱜᱤᱫᱽᱨᱟᱹ ᱠᱚᱠᱚ ᱵᱚᱛᱚᱨᱟᱹᱧ ᱠᱟᱱᱟ, ᱚᱱᱠᱟ ᱠᱚ ᱚᱫᱷᱟᱣ ᱠᱟᱹᱫᱤᱧᱟ ᱩᱱᱠᱩ ᱠᱩᱲᱤ᱾ ᱪᱤᱠᱟᱹᱭᱮᱱᱟ? ᱭᱳ, ᱚᱱᱮ ᱚᱸᱰᱮ ᱢᱤᱫᱴᱟᱝ ᱵᱷᱩᱛᱤᱧ ᱧᱮᱞ ᱞᱮᱫᱮᱭᱟ᱾ ᱵᱷᱩᱛ? ᱵᱷᱩᱛ ᱞᱮᱠᱟᱱᱤᱡ᱾ ᱚ ᱦᱚᱸ, ᱩᱱᱤ ᱫᱚ ᱵᱷᱩᱛ ᱫᱚᱭ ᱵᱟᱝ ᱠᱟᱱᱟ᱾ ᱪᱤᱞᱤ? ᱩᱱᱤ ᱫᱚ ᱟᱞᱮ ᱜᱮᱞᱮ ᱚᱫᱷᱟᱣ ᱟᱠᱟᱫᱮᱭᱟ᱾ ᱚᱱᱟ ᱵᱷᱩᱛ ᱞᱮᱠᱟ ᱞᱮ ᱛᱮᱭᱟᱨ ᱟᱠᱟᱫᱮᱭᱟ᱾ ᱟᱪᱪᱷᱟ, ᱴᱷᱤᱠ ᱜᱮᱭᱟ, ᱫᱩ ᱪᱟᱞᱟᱜ ᱢᱮ᱾ ᱪᱮᱞᱮ, ᱟᱢ ᱠᱚᱲᱟᱢ ᱵᱟᱛᱟᱣ ᱠᱟᱜᱼᱟ᱾ ᱱᱤᱛᱚᱜ ᱜᱤᱫᱽᱨᱟᱹ ᱦᱚᱸ ᱟᱢ ᱵᱷᱩᱛ ᱞᱮᱠᱟ ᱠᱚ ᱢᱚᱱᱮᱭᱮᱫ ᱢᱮᱛᱮ ᱠᱚ ᱫᱟᱹᱲ ᱡᱚᱝᱟᱜ ᱠᱟᱱᱟ ᱵᱚᱛᱚᱨ ᱛᱮ᱾ ᱪᱤᱱᱦᱟᱹᱯ ᱵᱟᱹᱱᱩᱜ, ᱵᱟᱰᱟᱭ ᱵᱟᱹᱱᱩᱜ, ᱱᱚᱰᱮ ᱫᱟᱹᱲ ᱦᱮᱡ ᱠᱟᱱᱟ᱾ ᱡᱚᱵᱚᱨᱫᱚᱥ ᱫᱩᱞᱟᱹᱲ ᱥᱟᱱᱟᱭᱮᱫ ᱢᱮᱭᱟ᱾ ᱟᱨ ᱢᱤᱫ ᱡᱚᱠᱷᱟ ᱦᱮᱡ ᱛᱮ ᱦᱤᱡᱩᱜ ᱢᱮ᱾ ᱱᱤᱛᱚᱜ ᱢᱟ ᱵᱷᱩᱛ ᱞᱮᱠᱟ ᱞᱮ ᱵᱮᱱᱟᱣ ᱟᱠᱟᱫ ᱢᱮᱭᱟ, ᱟᱨ ᱢᱤᱫ ᱡᱚᱠᱷᱟᱢ ᱦᱤᱡᱩᱜᱼᱟ ᱡᱩᱫᱤ, ᱵᱷᱩᱛᱤᱡ ᱟᱯᱟᱛ ᱛᱮᱫ ᱞᱮ ᱵᱮᱱᱟᱣ ᱢᱮᱭᱟ᱾ ᱮᱱᱟ ᱠᱩᱸᱭ ᱢᱟ ᱱᱟᱦᱟᱜ ᱟᱹᱰᱤ ᱥᱟᱺᱜᱤᱧ ᱫᱚ᱾ ᱠᱩᱸᱭ ᱠᱷᱚᱱ ᱫᱟᱜ ᱤᱧ ᱟᱹᱜᱩᱭᱟ ᱡᱩᱫᱤ ᱞᱟᱸᱜᱟ ᱪᱟᱵᱟᱜᱼᱟ᱾ ᱠᱚᱞ ᱜᱮ ᱥᱩᱨ ᱨᱮ ᱢᱮᱱᱟᱜᱼᱟ, ᱦᱟᱯᱮ ᱠᱚᱞ ᱠᱷᱚᱱ ᱜᱤᱧ ᱤᱫᱤᱭᱟ ᱤᱧ ᱫᱚ᱾ ᱮᱱᱟ ᱜᱟᱢᱞᱟ, ᱜᱷᱟᱜᱽᱨᱟ, ᱵᱟᱹᱞᱴᱤ ᱢᱤᱫ ᱫᱮᱠᱷᱟ ᱨᱮ ᱩᱱᱟᱹᱜ ᱰᱷᱮᱨᱤᱧ ᱟᱹᱜᱩ ᱟᱠᱟᱜᱼᱟ᱾ ᱟᱨ ᱛᱩᱞ ᱱᱩᱠᱩ ᱢᱟ ᱚᱠᱚᱭ ᱦᱚᱸ ᱵᱟᱠᱚ ᱧᱮᱞ ᱧᱟᱢᱚᱜ ᱠᱟᱱ ᱫᱚ, ᱚᱠᱚᱭᱤᱧ ᱛᱩᱞ ᱦᱚᱪᱚᱭᱟ ᱢᱟᱥᱮ? ᱱᱩᱱᱟᱹᱜ ᱰᱷᱮᱨ ᱫᱚ ᱪᱤᱠᱟᱹᱛᱤᱧ ᱤᱫᱤ ᱫᱟᱲᱮᱭᱟᱜᱼᱟ ᱢᱤᱫ ᱫᱮᱠᱷᱟ ᱨᱮᱫᱚ? ᱦᱟᱯᱮ ᱥᱮᱧ ᱧᱮᱞ ᱵᱟᱲᱟ ᱞᱮᱠᱚ ᱜᱮ᱾ ᱟᱨ ᱚᱠᱚᱭ ᱦᱚᱸ ᱵᱟᱠᱚ ᱧᱮᱞ ᱧᱟᱢᱚᱜ ᱠᱟᱱ ᱫᱚ, ᱚᱠᱚᱭᱤᱧ ᱛᱩᱞ ᱦᱚᱪᱚᱭᱟ ᱢᱟᱥᱮ? ᱦᱟᱯᱮᱧ ᱯᱮᱨᱮᱡ ᱦᱟᱛᱟᱲ ᱞᱮᱜᱮ, ᱯᱟᱪᱮ ᱚᱠᱚᱭ ᱠᱚ ᱦᱤᱡᱩᱜᱼᱟ, ᱛᱩᱞ ᱦᱚᱪᱚ ᱠᱚᱣᱟᱹᱧ ᱦᱟᱸᱜ᱾ No, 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 no. ᱮᱱᱟ, ᱱᱤᱛ ᱦᱚᱸ ᱜᱟᱢᱞᱟ ᱫᱚ ᱵᱟᱭ ᱯᱮᱨᱮᱡ ᱟᱠᱟᱱᱟ᱾ ᱮᱱᱟᱝ ᱠᱷᱚᱱᱤᱧ ᱰᱷᱮᱠᱚᱡᱮᱜᱼᱟ, ᱰᱷᱮᱠᱚᱡᱮᱜᱼᱟ, ᱜᱟᱢᱞᱟ ᱫᱚ ᱱᱤᱛ ᱦᱚᱸ ᱵᱟᱭ ᱯᱮᱨᱮᱡ ᱟᱠᱟᱱ ᱜᱮᱭᱟ᱾ ᱦᱟᱯᱮ, ᱟᱨ ᱫᱩᱥᱨᱟᱧ ᱰᱷᱮᱠᱚᱡ ᱞᱮᱜᱮ᱾ No, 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 no. ᱰᱷᱮᱠᱚᱡᱟ, ᱱᱤᱱᱟᱹᱜ ᱜᱮ ᱫᱟᱜ ᱫᱚᱧ ᱧᱮᱞᱮᱜᱼᱟ᱾ ᱠᱚᱞ ᱠᱷᱚᱱᱟᱜ ᱢᱟ ᱫᱟᱜ ᱢᱟ ᱚᱰᱚᱠᱚᱜ ᱠᱟᱱ ᱜᱮᱭᱟ, ᱦᱮᱸ, ᱜᱟᱢᱞᱟ ᱢᱟ ᱵᱟᱭ ᱯᱮᱨᱮᱡᱚᱜ ᱠᱟᱱ ᱛᱤᱧᱟ, ᱯᱟᱪᱮ ᱜᱟᱢᱞᱟ ᱠᱚ ᱵᱷᱩᱜᱟᱹᱜᱼᱟ᱾ ᱚᱦᱚᱸ, ᱜᱟᱢᱞᱟ ᱦᱚᱸ ᱵᱟᱭ ᱵᱷᱩᱜᱟᱹᱜᱼᱟ᱾ ᱯᱟᱪᱮ ᱦᱟᱱᱛᱮ ᱱᱟᱛᱮᱧ ᱠᱚᱭᱚᱜᱮᱫ ᱛᱮ ᱫᱟᱜ ᱫᱚ ᱪᱷᱟᱱᱚᱜ ᱠᱟᱱᱟ ᱟᱡ ᱛᱮᱜᱮ᱾ ᱦᱟᱯᱮ ᱱᱤᱛᱚᱜ ᱫᱚ ᱠᱚᱭᱚᱜ ᱠᱟᱛᱮᱧ ᱰᱷᱮᱠᱚᱡᱟ᱾ ᱮ ᱜᱚ, ᱟᱢ ᱫᱚ ᱱᱚᱰᱮ ᱪᱤᱠᱟᱹᱛᱮ? ᱱᱚᱰᱮ ᱪᱤᱠᱟᱹᱛᱮ? ᱦᱳᱭ, ᱟᱹᱰᱤ ᱴᱟᱴᱠᱟ ᱜᱮᱫᱚ᱾ ᱚ, ᱟᱢᱮᱢ ᱵᱷᱟᱹᱵᱤᱭᱮᱫᱼᱟ ᱪᱮᱫ ᱪᱚᱝ ᱤᱧ ᱫᱚᱧ ᱪᱤᱠᱟᱹᱭᱮᱱᱟ ᱱᱚᱰᱮ? ᱪᱷᱟᱱ ᱚᱰᱚᱠ ᱮᱱᱟ ᱯᱟᱪᱮ᱾ ᱪᱷᱟᱱ ᱚᱰᱚᱠ ᱮᱱᱟᱹᱧ ᱵᱟ? ᱵᱟᱝᱟ, ᱵᱟᱝᱟ, ᱚᱱᱠᱟ ᱫᱚ ᱵᱟᱝᱟ᱾ ᱤᱧ ᱫᱚ ᱦᱟᱱᱛᱮᱧ ᱪᱟᱞᱟᱣ ᱞᱮᱱᱟ ᱥᱮ ᱫᱟᱬᱟᱱ᱾ ᱚ᱾ ᱟᱫᱚ ᱚᱲᱟᱜ ᱤᱧ ᱨᱩᱣᱟᱹᱲ ᱠᱟᱱ ᱛᱟᱦᱮᱸᱜᱼᱟ᱾ ᱟᱫᱚ ᱧᱮᱞ ᱧᱟᱢ ᱠᱮᱫ ᱢᱮᱭᱟ, ᱚᱱᱟ ᱠᱷᱟᱹᱛᱤᱨ ᱱᱚᱰᱮ ᱫᱚᱧ ᱦᱮᱡ ᱮᱱᱟ᱾ ᱚ ᱦᱚᱸ᱾ ᱟᱫᱚ ᱱᱚᱰᱮ ᱫᱚ ᱪᱮᱫ ᱠᱷᱟᱹᱛᱤᱨ ᱟᱢ ᱫᱚᱢ ᱤᱫᱤᱭᱮᱫᱼᱟ ᱱᱚᱣᱟ ᱫᱟᱜ ᱫᱚ? ᱮ ᱜᱚ, ᱧᱮᱞ ᱢᱮᱥᱮ, ᱮᱱᱟᱝ ᱠᱷᱚᱱᱤᱧ ᱛᱟᱠᱚᱭᱟ, ᱦᱟᱸᱰᱟ ᱜᱮ ᱵᱟᱭ ᱯᱮᱨᱮᱡᱚᱜ ᱠᱟᱱᱟ᱾ ᱵᱟᱭ ᱯᱮᱨᱮᱡᱚᱜ ᱠᱟᱱᱟ? ᱵᱟᱭ ᱯᱮᱨᱮᱡᱚᱜ ᱠᱟᱱᱟ ᱯᱟᱨᱟ᱾ ᱛᱤᱱ ᱠᱷᱚᱱᱮᱢ ᱰᱷᱮᱠᱚᱡᱮᱜᱼᱟ? ᱮᱱᱟᱝ ᱠᱷᱚᱱ᱾ ᱪᱤᱠᱟᱹᱛᱮ ᱯᱮᱨᱮᱡᱚᱜᱼᱟ? ᱵᱟᱝᱟ, ᱵᱟᱝᱟ, ᱪᱤᱠᱟᱹᱛᱮ ᱯᱮᱨᱮᱡᱚᱜᱼᱟ? ᱢᱟᱱᱮ? ᱢᱟᱱᱮ ᱵᱟᱢ ᱵᱩᱡᱷᱟᱹᱣ ᱞᱮᱜᱼᱟ? ᱟᱦᱟᱸ᱾ ᱟᱢ ᱪᱮᱫ ᱵᱷᱟᱹᱵᱤ ᱠᱟᱛᱮ ᱮᱢ ᱦᱮᱡ ᱟᱠᱟᱱᱟ? ᱪᱮᱫ ᱵᱷᱟᱹᱵᱤ ᱠᱟᱛᱮ? ᱦᱳᱭ᱾ ᱫᱟᱜ ᱤᱫᱤ ᱵᱷᱟᱹᱵᱤ ᱠᱟᱛᱮ᱾ ᱫᱟᱜ ᱤᱫᱤ ᱵᱷᱟᱹᱵᱤ ᱠᱟᱛᱮ᱾ ᱚᱠᱟ ᱠᱷᱚᱱᱮᱢ ᱤᱫᱤ ᱠᱮᱭᱟ? ᱠᱩᱧ ᱠᱷᱚᱱ᱾ ᱠᱩᱧ ᱠᱷᱚᱱ? ᱦᱳᱭ᱾ ᱟᱵᱚ ᱠᱩᱧ ᱫᱟᱜ ᱵᱚᱱ ᱧᱩᱭᱟ᱾ ᱦᱳᱭ᱾ ᱟᱢ ᱱᱚᱰᱮ ᱠᱷᱚᱡ ᱪᱮᱫᱟᱜ ᱫᱟᱜ ᱮᱢ ᱤᱫᱤᱭᱟ? ᱱᱚᱣᱟ ᱜᱮ ᱟᱫᱚ ᱥᱩᱨᱤᱧ ᱵᱩᱡᱷᱟᱹᱣ ᱠᱮᱜᱼᱟ ᱥᱮ, ᱚᱱᱟ ᱠᱷᱟᱹᱛᱤᱨ ᱵᱟ᱾ ᱟᱫᱚ ᱛᱮᱦᱮᱧ ᱫᱚ ᱦᱩᱱᱟᱹᱝ ᱱᱚᱣᱟ ᱫᱟᱜ ᱜᱮᱢ ᱧᱩ ᱦᱚᱪᱚ ᱠᱮᱵᱚᱱᱟ ᱵᱟ? ᱦᱳᱭ᱾ ᱱᱚᱣᱟ ᱠᱚᱞ ᱯᱟᱨᱟ ᱠᱷᱟᱨᱟᱯ ᱜᱮᱭᱟ, ᱦᱮᱸᱫᱮ ᱦᱮᱸᱫᱮ ᱪᱮᱫ ᱠᱚ ᱩᱰᱩᱠᱚᱜ ᱠᱟᱱᱟ, ᱱᱚᱣᱟᱢ ᱧᱩ ᱦᱚᱪᱚ ᱠᱮᱵᱚᱱᱟ᱾ ᱟᱢ ᱦᱟᱸᱰᱮ ᱠᱷᱚᱡ ᱟᱹᱜᱩᱢ ᱟᱹᱲᱤᱥᱚᱜ ᱠᱟᱱ ᱠᱷᱟᱹᱛᱤᱨ ᱱᱚᱰᱮ ᱠᱷᱚᱱ ᱤᱫᱤ ᱠᱟᱛᱮ ᱮᱢ ᱧᱩ ᱦᱚᱪᱚ ᱵᱚᱱᱟ ᱵᱟ? ᱟᱹᱲᱤᱥ ᱠᱟᱛᱷᱟ ᱫᱚ ᱵᱟᱝᱟ᱾ ᱚᱱᱟ ᱛᱮᱜᱮ ᱵᱟᱝ ᱯᱮᱨᱮᱡᱚᱜ ᱠᱟᱱᱟ᱾ ᱚᱱᱟ ᱛᱮᱜᱮ? ᱚᱱᱟ ᱛᱮᱜᱮ᱾ ᱪᱮᱫ ᱤᱧ ᱞᱟᱹᱭᱟᱫ ᱢᱮ ᱛᱟᱦᱮᱸᱫ ᱤᱧ ᱠᱩᱠᱢᱩ ᱫᱚ? ᱩᱞᱴᱟᱹ ᱜᱮᱭᱟ᱾ ᱩᱞᱴᱟᱹ ᱜᱮ᱾ ᱠᱩᱠᱢᱩᱢ ᱧᱮᱞᱟ, ᱚᱠᱟ ᱟᱢᱟᱜ ᱠᱟᱹᱢᱤ ᱚᱱᱟ ᱫᱚ ᱟᱢᱮᱢ ᱠᱚᱨᱟᱣᱟ᱾ ᱦᱮᱸ? ᱟᱢᱟᱜ ᱠᱟᱹᱢᱤ ᱠᱩᱧ ᱠᱷᱚᱡ ᱫᱟᱜ ᱟᱹᱜᱩ, ᱠᱩᱧ ᱵᱟᱝ ᱪᱟᱞᱟᱣ ᱠᱟᱛᱮ ᱠᱚᱞ ᱛᱮᱢ ᱦᱮᱡ ᱟᱠᱟᱱᱟ, ᱚᱱᱟ ᱠᱷᱟᱹᱛᱤᱨ ᱠᱟᱹᱢᱤᱢ ᱩᱞᱴᱟᱹᱣ ᱠᱮᱜᱼᱟ᱾ ᱚᱱᱟ ᱠᱷᱟᱹᱛᱤᱨ ᱱᱚᱰᱮ ᱫᱟᱜ ᱵᱟᱝ ᱯᱮᱨᱮᱡᱚᱜ ᱠᱟᱱᱟ᱾ ᱱᱤᱛᱚᱜ ᱧᱮᱞ ᱢᱮ, ᱱᱤᱛ ᱛᱟᱠᱚᱭ ᱢᱮ, ᱱᱤᱛ ᱯᱮᱨᱮᱡᱚᱜᱼᱟ᱾ ᱪᱤᱠᱟᱹᱛᱮ? ᱱᱤᱛ ᱫᱚ ᱤᱧᱤᱧ ᱦᱮᱡ ᱮᱱ ᱫᱚ, ᱚᱱᱟ ᱫᱚ ᱠᱟᱹᱴᱤᱭᱮᱱᱟ᱾ ᱚ ᱦᱚᱸ᱾ ᱱᱤᱛᱚᱜ ᱫᱚ ᱯᱩᱨᱟᱹ ᱡᱷᱚᱛᱚ ᱨᱮᱢ ᱯᱮᱨᱮᱡ ᱠᱮᱜᱼᱟ᱾ ᱥᱮ ᱪᱮᱫ? ᱦᱳᱭ᱾ ᱦᱳᱭ, ᱪᱚᱞᱚ, ᱱᱚᱣᱟ ᱠᱚ ᱟᱫᱚ ᱱᱤᱛᱚᱜ ᱫᱚ ᱢᱤᱫᱴᱟᱝ ᱫᱤᱯᱤᱞ ᱢᱮ, ᱢᱤᱫᱴᱟᱝ ᱦᱮᱨᱢᱮᱫ ᱢᱮ, ᱢᱤᱫᱴᱟᱝ ᱛᱮᱣᱮᱧ ᱢᱮ᱾ ᱤᱱᱟᱹ ᱛᱟᱭᱚᱢ ᱪᱚᱞᱚ ᱚᱲᱟᱜ ᱤᱫᱤ ᱦᱚᱴᱚ ᱠᱟᱜ ᱢᱮ᱾ ᱫᱚ ᱪᱮᱫ ᱞᱮᱠᱟᱧ ᱤᱫᱤᱭᱟ? ᱟᱫᱚ ᱱᱚᱣᱟ ᱫᱚ ᱠᱩᱲᱤᱭᱟᱜ ᱠᱟᱹᱢᱤ ᱠᱟᱱ ᱫᱚ᱾ ᱚᱱᱟ ᱢᱟ ᱦᱳᱭ, ᱟᱫᱚ ᱠᱟᱹᱴᱤᱡ ᱪᱟᱞᱟᱝ ᱮᱢ ᱥᱟᱦᱟᱡᱽᱡᱚ ᱠᱤᱧᱟ᱾ ᱠᱟᱹᱴᱤᱡ ᱛᱟᱞᱟᱝ ᱤᱧ ᱜᱚᱲᱚ ᱠᱮᱢᱟ ᱵᱟ? ᱦᱳᱭ, ᱦᱳᱭ᱾ ᱦᱮᱸ, ᱜᱚᱲᱚ ᱫᱚᱧ ᱜᱚᱲᱚ ᱟᱢᱟ, ᱚᱱᱟ ᱠᱚᱝᱠᱨᱤᱴ ᱫᱷᱟᱹᱵᱤᱡ ᱛᱩᱞ ᱤᱫᱤᱭ ᱢᱮ, ᱦᱮᱸ᱾ ᱤᱱᱟᱹ ᱯᱚᱨᱮᱧ ᱜᱚᱲᱚ ᱟᱢᱟ᱾ ᱫᱮᱞᱟ, ᱫᱮᱞᱟ, ᱱᱚᱰᱮ ᱫᱷᱟᱹᱵᱤᱡ, ᱱᱚᱰᱮ ᱫᱷᱟᱹᱵᱤᱡ᱾ No, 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 no. ᱦᱩᱭᱱᱟ, ᱦᱮᱸ? ᱱᱤᱛᱚᱜ ᱦᱩᱭᱱᱟ, ᱦᱮᱸ? ᱱᱤᱛᱚᱜ ᱫᱚ ᱚᱱᱟ ᱪᱮᱛᱟᱱ ᱫᱮᱡᱚᱜ ᱢᱮ, ᱤᱱᱟᱹ ᱛᱟᱭᱚᱢ ᱚᱸᱰᱮ ᱦᱟᱸᱜ ᱤᱧ ᱫᱤᱯᱤᱞ ᱟᱢᱟ, ᱟᱫᱚ ᱤᱫᱤ ᱢᱮ, ᱦᱳᱭ᱾ ᱫᱮᱞᱟ, ᱫᱮᱞᱟ, ᱨᱟᱠᱟᱵ ᱢᱮ, ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱨᱟᱠᱟᱵ ᱮᱱᱟᱢ, ᱦᱮᱸ? ᱪᱚᱞᱚ, ᱱᱤᱛ ᱚᱠᱟ ᱯᱩᱭᱞᱩ, ᱚᱠᱟ ᱪᱮᱫ ᱮᱢ ᱪᱤᱠᱟᱹᱭᱟ ᱢᱟᱥᱮ? ᱦᱮᱨᱢᱮᱫᱟᱹᱧ᱾ ᱱᱚᱣᱟᱢ ᱦᱮᱨᱢᱮᱫᱟ? ᱦᱮᱸ᱾ ᱮ ᱵᱚᱠᱟ, ᱱᱚᱣᱟ ᱫᱚ ᱵᱟᱢ ᱦᱮᱨᱢᱮᱫ ᱫᱟᱲᱮᱭᱟᱜᱼᱟ ᱟᱨ ᱱᱚᱣᱟ ᱫᱚ ᱵᱟᱠᱚ ᱦᱮᱨᱢᱮᱫᱟ᱾ ᱱᱚᱣᱟ ᱫᱚ ᱵᱟᱠᱚ ᱦᱮᱨᱢᱮᱫᱟ᱾ ᱱᱚᱣᱟ ᱫᱚ ᱪᱤᱠᱟᱹᱢ ᱦᱮᱨᱢᱮᱫᱟ? ᱦᱮᱨᱢᱮᱫ ᱡᱤᱱᱤᱥ ᱛᱚ ᱟᱨ ᱢᱤᱫᱴᱟᱝ ᱦᱮᱱᱟᱜᱼᱟ᱾ ᱟᱨ ᱢᱤᱫᱴᱮᱡ? ᱦᱳᱭ, ᱚᱠᱟᱢ ᱦᱮᱨᱢᱮᱫᱟ ᱢᱟᱥᱮ? Oh no! ᱫᱚᱦᱚᱭ, ᱦᱟᱯᱮ, ᱫᱚᱦᱚᱭ ᱢᱮ᱾ ᱦᱮᱸ? ᱱᱚᱣᱟᱢ ᱦᱮᱨᱢᱮᱫᱟ? ᱦᱳᱭ᱾ ᱫᱤᱯᱤᱞᱟᱢ ᱚᱠᱟ? ᱱᱚᱣᱟ᱾ ᱦᱟᱯᱮ, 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 ᱫᱚᱦᱚᱭ ᱢᱮ, ᱦᱟᱯᱮ, ᱫᱚᱦᱚᱭ ᱢᱮ᱾ ᱚᱱᱟᱢ ᱫᱤᱯᱤᱞᱟ, ᱱᱚᱣᱟ ᱫᱚᱢ ᱛᱮᱣᱮᱧᱟ᱾ ᱦᱳᱭ, ᱚᱱᱟᱧ ᱛᱮᱣᱮᱧᱟ, ᱱᱚᱣᱟᱢ ᱛᱮᱣᱮᱧᱟ, ᱱᱚᱣᱟᱢ ᱦᱮᱨᱢᱮᱫᱟ, ᱱᱚᱣᱟᱢ ᱫᱤᱯᱤᱞᱟ᱾ ᱟᱢ ᱫᱚ ᱚᱠᱟ ᱨᱤᱱᱤᱡ ᱦᱚᱲ ᱠᱟᱱᱟᱢ ᱵᱟᱹᱧ ᱴᱷᱤᱠᱟᱹ ᱫᱟᱲᱮᱭᱟᱜ ᱠᱟᱱᱟ᱾ ᱤᱧᱤᱧ ᱞᱟᱹᱭᱟᱢ ᱠᱟᱱᱟ ᱪᱮᱫ, ᱚᱱᱟ ᱟᱸᱡᱚᱢ ᱢᱮ, ᱚᱱᱠᱟ ᱠᱟᱛᱮᱢ ᱪᱟᱞᱟᱜ ᱠᱷᱟᱱ ᱫᱚᱢ ᱥᱮᱴᱮᱨ ᱫᱟᱲᱮᱭᱟᱜᱼᱟ, ᱵᱟᱠᱷᱟᱡ ᱛᱮᱦᱮᱧ ᱵᱟᱢ ᱥᱮᱴᱮᱨ ᱫᱟᱲᱮᱭᱟᱜᱼᱟ᱾ ᱱᱚᱣᱟ ᱫᱚ ᱦᱮᱨᱢᱮᱫ ᱢᱮ᱾ ᱪᱤᱠᱟᱹᱭᱟᱢ? ᱦᱮᱨᱢᱮᱫ᱾ ᱱᱚᱜᱼᱚᱭ ᱱᱚᱣᱟ ᱫᱚ ᱛᱮᱣᱮᱧ ᱢᱮ, ᱱᱚᱣᱟ ᱫᱚ ᱱᱚᱜᱼᱚᱭ ᱥᱟᱵᱟᱜ ᱦᱮᱱᱟᱜ ᱫᱚ᱾ ᱛᱮᱣᱮᱧ᱾ ᱦᱮᱸ᱾ ᱚᱱᱟ ᱫᱚᱠᱚ ᱦᱮᱨᱢᱮᱫᱟ᱾ ᱦᱮᱸ᱾ ᱦᱮᱨᱢᱮᱫ, ᱦᱮᱨᱢᱮᱫ᱾ ᱱᱚᱣᱟ ᱫᱚ ᱵᱟᱝᱟ, ᱦᱟᱱᱟ᱾ ᱚ, ᱦᱚᱸ, ᱱᱚᱣᱟᱧ ᱦᱮᱨᱢᱮᱫᱟ᱾ ᱦᱮᱸ, ᱱᱚᱣᱟ ᱛᱮᱣᱮᱧ ᱢᱮ᱾ ᱱᱚᱣᱟ ᱫᱚ ᱫᱤᱯᱤᱞ ᱠᱮᱫ ᱮᱢ, ᱜᱚᱜ ᱠᱮᱫ ᱮᱢ, ᱜᱚᱦᱚᱲ ᱠᱮᱫ᱾ ᱛᱮᱣᱮᱧ, ᱛᱮᱣᱮᱧ, ᱛᱮᱣᱮᱧ᱾ ᱟᱢ ᱪᱮᱫ ᱮᱢ ᱪᱤᱠᱟᱹᱭᱟ, ᱟᱢᱮᱢ ᱵᱟᱲᱟᱭᱟ, ᱤᱧ ᱫᱚ ᱪᱮᱫ ᱦᱚᱸ ᱵᱟᱹᱧ ᱞᱟᱹᱭᱟᱢᱟ᱾ ᱦᱩᱭᱱᱟ? ᱚᱲᱟᱜ ᱞᱚᱜᱚᱱ ᱥᱮᱴᱮᱨ ᱢᱮ, ᱤᱧ ᱠᱟᱴᱟ ᱠᱚᱧ ᱟᱹᱨᱩᱵ ᱯᱷᱟᱨᱪᱟᱜᱼᱟ᱾ ᱮ ᱜᱚ, ᱟᱸᱡᱚᱢ ᱢᱮᱥᱮ᱾ No, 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 no. ᱱᱚᱣᱟ ᱫᱚ ᱪᱮᱫ, ᱱᱚᱣᱟ ᱫᱚ ᱪᱮᱫ ᱮᱢ ᱪᱤᱠᱟᱹ ᱠᱮᱫᱟ? ᱞᱚᱦᱚᱫ ᱠᱮᱫ ᱢᱤᱭᱟᱹᱧ᱾ ᱱᱚᱣᱟ ᱫᱚ ᱪᱮᱫ ᱮᱢ ᱪᱤᱠᱟᱹ ᱠᱤᱫᱤᱧᱟ? ᱞᱚᱦᱚᱫ ᱠᱮᱫ ᱢᱤᱭᱟᱹᱧ᱾ ᱟᱢ ᱫᱚ ᱫᱟᱜ ᱮᱢ ᱫᱩᱞ ᱤᱫᱤᱭᱮᱫᱼᱟ ᱥᱮ ᱫᱟᱜ ᱪᱷᱤᱞᱠᱟᱹᱣ ᱪᱷᱤᱞᱠᱟᱹᱣ ᱛᱮᱢ ᱤᱫᱤᱭᱮᱫᱼᱟ, ᱜᱚᱴᱟᱢ ᱫᱩᱞ ᱤᱫᱤᱭᱮᱫ ᱫᱚ? ᱵᱟᱝᱟ, ᱵᱮᱥ ᱜᱤᱧ ᱟᱹᱜᱩᱭᱮᱫ ᱛᱟᱦᱮᱸᱫ᱾ ᱵᱮᱥ ᱜᱮ᱾ ᱜᱷᱟᱜᱽᱨᱟ ᱟᱨ ᱵᱟᱹᱞᱴᱤ ᱫᱚᱢ ᱚᱠᱟ ᱠᱮᱫ? ᱠᱚᱞ ᱵᱩᱴᱟᱹ ᱨᱮᱜᱮ᱾ ᱟᱢ ᱢᱟ ᱢᱤᱫ ᱫᱷᱟᱣ ᱨᱮ ᱟᱹᱜᱩᱧ ᱞᱟᱹᱭᱟᱫ ᱢᱮ ᱫᱚ᱾ ᱢᱤᱫ ᱫᱮᱠᱷᱟ ᱨᱮᱫᱚ ᱵᱟᱹᱧ ᱟᱹᱜᱩ ᱫᱟᱲᱮᱭᱟᱜᱼᱟ᱾ ᱛᱚᱵᱮ ᱟᱨᱦᱚᱸ ᱱᱤᱛ ᱚᱫᱷᱟᱢ ᱡᱚᱢᱟ ᱦᱟᱸᱜ᱾ ᱠᱩᱠᱢᱩ ᱛᱮ ᱚᱫᱷᱟᱢ ᱡᱚᱢᱟ᱾ ᱪᱮᱫᱟᱜ ᱢᱟᱥᱮ? ᱢᱤᱫ ᱫᱮᱠᱷᱟ ᱨᱮ ᱟᱹᱜᱩᱢ ᱞᱟᱹᱭᱟᱫ ᱢᱮ ᱛᱟᱦᱮᱸᱫ᱾ ᱦᱳᱭ᱾ ᱱᱤᱛ ᱠᱟᱹᱢᱤᱢ ᱩᱞᱴᱟᱹᱣ ᱠᱮᱜᱼᱟ᱾ ᱠᱩᱠᱢᱩ ᱛᱮ ᱚᱫᱷᱟᱢ ᱡᱚᱢᱟ᱾ ᱜᱚᱴᱟᱢ ᱞᱚᱦᱚᱫ ᱪᱟᱵᱟ ᱠᱤᱫᱤᱧᱟ᱾ ᱫᱩ, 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 ᱤᱫᱤ ᱦᱚᱴᱚ ᱠᱟᱜ ᱢᱮ, ᱟᱢ ᱠᱟᱹᱢᱤ ᱦᱮᱱᱟᱜᱼᱟ ᱟᱨᱦᱚᱸ ᱟᱹᱰᱤ ᱜᱟᱱ᱾ ᱚᱱᱟ ᱚᱱᱛᱮ ᱨᱮ ᱫᱚᱦᱚ ᱦᱚᱴᱚ ᱠᱟᱜ ᱢᱮ ᱫᱩ᱾ ᱦᱤᱡᱩᱜ ᱢᱮ, ᱦᱤᱡᱩᱜ ᱢᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱮᱸ? ᱵᱟᱹᱞᱴᱤ ᱟᱨ ᱜᱷᱟᱜᱽᱨᱟ ᱫᱚ ᱦᱟᱸᱜ ᱛᱟᱭᱚᱢ ᱛᱮ ᱟᱹᱜᱩᱭ ᱢᱮ, ᱦᱮᱸ? ᱦᱮᱸ? ᱠᱟᱹᱴᱤᱡ ᱛᱟᱞᱟᱝ ᱠᱟᱴᱟ ᱦᱟᱹᱥᱩᱧ ᱠᱟᱱᱟ, ᱠᱟᱴᱟ ᱠᱟᱹᱴᱤᱡ ᱤᱥᱠᱤᱨ ᱢᱮ᱾ ᱠᱟᱴᱟᱧ ᱤᱥᱠᱤᱨ ᱢᱮᱭᱟ? ᱦᱳᱭ᱾ ᱯᱷᱮᱨ ᱯᱩᱨᱟᱹ ᱤᱧ? ᱦᱳᱭ᱾ ᱵᱟᱹᱧ ᱫᱟᱲᱮᱭᱟᱜᱼᱟ ᱤᱧ ᱠᱚᱫᱚ᱾ ᱵᱟᱢ ᱫᱟᱲᱮᱭᱟᱜᱼᱟ? ᱵᱟᱝ᱾ ᱦᱮᱸ? ᱠᱩᱠᱢᱩ ᱠᱟᱛᱷᱟᱢ ᱩᱭᱦᱟᱹᱨ ᱠᱟᱜᱼᱟ ᱛᱚ? ᱦᱮᱸ᱾ ᱫᱮ, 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 ᱥᱟᱵ ᱢᱮ, ᱥᱟᱵ ᱢᱮ᱾ ᱥᱟᱵ ᱢᱮ, ᱥᱟᱵ ᱢᱮ᱾ ᱫᱮ, ᱞᱚᱜᱚᱱ ᱞᱟᱸᱜᱟ ᱪᱟᱵᱟᱭ ᱢᱮ᱾ ᱦᱳᱭ᱾ ᱪᱚᱞᱚ, ᱤᱥᱠᱤᱨ ᱢᱮ, ᱤᱥᱠᱤᱨ᱾ ᱱᱚᱝᱠᱟ ᱫᱚ ᱚᱠᱟ ᱞᱮᱠᱟᱧ ᱤᱥᱠᱤᱨᱟ ᱡᱮ? ᱱᱚᱝᱠᱟ ᱜᱮ ᱤᱥᱠᱤᱨ ᱛᱮᱜᱮ ᱦᱩᱭᱩᱜᱼᱟ᱾ ᱚᱱᱠᱟ ᱫᱚ ᱵᱟᱝᱟ᱾ ᱢᱤᱫ ᱛᱤ ᱛᱮ ᱛᱩᱞ ᱠᱟᱜ ᱟᱢ᱾ ᱦᱮᱸ᱾ ᱢᱤᱫ ᱛᱤ ᱛᱮᱢ ᱛᱩᱞᱟ ᱟᱨ ᱢᱤᱫ ᱛᱤ ᱛᱮᱫᱚᱢ ᱤᱥᱠᱤᱨᱟ᱾ ᱞᱮᱸᱜᱟ ᱛᱤ ᱛᱮ ᱛᱩᱞ ᱢᱮ, ᱞᱮᱸᱜᱟ ᱛᱤ ᱛᱮ ᱛᱩᱞ ᱢᱮ᱾ ᱦᱮᱸ᱾ ᱵᱟᱠᱷᱟᱡ ᱱᱟᱥᱮᱱᱟᱜ ᱩᱸᱜᱩᱫᱚᱜ ᱢᱮ, ᱟᱢᱟᱜ ᱜᱚᱱᱴᱷᱮ ᱴᱷᱮᱡ ᱫᱚᱦᱚᱭ ᱢᱮ᱾ ᱱᱟᱥᱮᱱᱟᱜ ᱩᱸᱜᱩᱫᱚᱜ ᱢᱮ᱾ ᱤᱧᱟᱹᱜ ᱜᱚᱱᱴᱷᱮ ᱨᱮ? ᱦᱳᱭ, ᱦᱳᱭ᱾ ᱩᱸᱜᱩᱫ ᱧᱚᱜᱚᱜ ᱢᱮ᱾ ᱡᱚᱸᱫᱽᱨᱟ ᱪᱟᱵᱟᱜ ᱛᱤᱧ᱾ ᱵᱟᱝ ᱡᱚᱸᱫᱽᱨᱟᱜᱼᱟ, ᱩᱸᱜᱩᱫ ᱧᱚᱜᱚᱜ ᱢᱮ ᱱᱟᱥᱮᱱᱟᱜ᱾ ᱦᱳᱭ, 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 ᱤᱱᱠᱟᱹ ᱜᱮ, ᱤᱱᱠᱟᱹ ᱜᱮ᱾ ᱦᱳᱭ᱾ ᱡᱟᱹᱯᱤᱫ᱾ No, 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 no.